ᱟᱹᱫᱤᱵᱟᱹᱥᱤ ᱥᱮᱸᱜᱮᱞ ᱚᱵᱷᱤᱭᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱨᱱᱟ ᱫᱷᱚᱨᱚᱢ ᱠᱳᱰ ᱫᱮᱱᱟ ᱦᱳᱜᱟ᱾ ᱫᱮᱱᱟ ᱦᱳᱜᱟ, ᱫᱮᱱᱟ ᱦᱳᱜᱟ᱾ ᱱᱟᱦᱤ ᱛᱚ ᱨᱮᱞ ᱨᱳᱰ ᱪᱟᱠᱠᱟ ᱡᱟᱢ ᱦᱳᱜᱟ᱾ ᱡᱟᱢ ᱦᱳᱜᱟ, ᱡᱟᱢ ᱦᱳᱜᱟ᱾ 30 ᱱᱚᱵᱷᱮᱢᱵᱚᱨ ᱨᱮᱞ ᱨᱳᱰ ᱪᱟᱠᱠᱟ ᱡᱟᱢ ᱦᱳᱜᱟ᱾ ᱡᱟᱢ ᱦᱳᱜᱟ, ᱡᱟᱢ ᱦᱳᱜᱟ᱾ ᱥᱟᱨᱱᱟ ᱫᱷᱚᱨᱚᱢ ᱠᱳᱰ ᱫᱮᱱᱟ ᱦᱳᱜᱟ᱾ ᱫᱮᱱᱟ ᱦᱳᱜᱟ, ᱫᱮᱱᱟ ᱦᱳᱜᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱤᱧᱟᱹᱜ ᱱᱚᱣᱟ ᱫᱷᱟᱨᱱᱟ ᱨᱮᱭᱟᱜ ᱩᱫᱽᱫᱮᱥᱥᱚ ᱫᱚ ᱵᱷᱟᱨᱚᱛ ᱥᱚᱨᱠᱟᱨ ᱟᱵᱚ ᱟᱹᱫᱤᱵᱟᱹᱥᱤ ᱯᱨᱚᱠᱨᱤᱛᱤ ᱯᱩᱡᱟᱹ ᱦᱚᱲ, ᱟᱵᱚ ᱫᱚ ᱦᱤᱱᱫᱩ, ᱢᱩᱥᱚᱞᱢᱟᱱ, ᱠᱷᱨᱤᱥᱴᱟᱱ ᱫᱚ ᱵᱟᱝ ᱠᱟᱱᱟ᱾ ᱟᱵᱚᱣᱟᱜ ᱥᱟᱨᱱᱟ ᱫᱷᱚᱨᱚᱢ ᱠᱳᱰ ᱢᱟᱱᱚᱛ ᱮ ᱮᱢᱟᱵᱚᱱ ᱢᱟ᱾ ᱟᱨ 20 ᱱᱚᱵᱷᱮᱢᱵᱚᱨ ᱦᱟᱹᱵᱤᱡ ᱛᱮ ᱵᱟᱭ ᱮᱢᱚᱜ ᱠᱷᱟᱱ, 30 ᱱᱚᱵᱷᱮᱢᱵᱚᱨ 2022 ᱥᱟᱞ ᱨᱮ ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ ᱨᱮ ᱨᱮᱞ ᱟᱨ ᱨᱳᱰ ᱪᱟᱠᱠᱟ ᱡᱟᱢ ᱨᱮᱭᱟᱜ ᱵᱚ ᱯᱷᱟᱭᱥᱞᱟ ᱟᱠᱟᱫᱼᱟ᱾ ᱟᱨ ᱟᱥᱚᱜ ᱠᱟᱱᱟ ᱡᱮ ᱵᱷᱟᱨᱚᱛ ᱥᱚᱨᱠᱟᱨ ᱱᱚᱣᱟᱭ ᱵᱤᱪᱟᱹᱨᱟ᱾ ᱱᱤᱛ ᱫᱨᱚᱯᱚᱫᱤ ᱢᱩᱨᱢᱩ ᱵᱷᱟᱨᱚᱛ ᱨᱤᱱᱤᱡ ᱨᱟᱥᱴᱨᱚᱯᱚᱛᱤ ᱠᱟᱱᱟᱭ, ᱩᱱᱤ ᱥᱟᱞᱟᱜ ᱦᱚᱸ 26 ᱟᱜᱚᱥᱴ 2022 ᱥᱟᱞ ᱨᱮ ᱧᱟᱯᱟᱢ ᱦᱩᱭ ᱮᱱᱟ᱾ ᱥᱟᱨᱱᱟ ᱫᱷᱚᱨᱚᱢ ᱠᱳᱰ ᱢᱟᱱᱚᱛ ᱮ ᱧᱟᱢ ᱢᱟ, ᱱᱚᱣᱟ ᱨᱮᱭᱟᱜ ᱜᱮᱭᱟᱯᱚᱱ ᱦᱚᱸ ᱮᱢ ᱟᱠᱟᱣᱟᱫ ᱠᱚᱣᱟ᱾ ᱟᱨ ᱱᱤᱛ ᱱᱚᱣᱟ 2 ᱪᱟᱸᱫᱚ ᱛᱟᱞᱟᱨᱮ ᱜᱚᱴᱟ ᱯᱟᱲᱟ ᱱᱟᱦᱟᱜ ᱟᱵᱚ ᱦᱚᱲ ᱵᱚ ᱡᱟᱜᱽᱣᱟᱨ ᱠᱚᱣᱟ, ᱥᱟᱨᱱᱟ ᱫᱷᱚᱨᱚᱢ ᱥᱟᱜᱟᱲ ᱠᱚᱵᱚ ᱚᱰᱚᱠᱟ, ᱨᱮᱞᱤ ᱢᱤᱴᱤᱝ ᱡᱩᱞᱩᱥ ᱵᱚ ᱦᱩᱭᱟ, ᱟᱨ ᱦᱚᱲ ᱵᱚ ᱡᱟᱜᱽᱣᱟᱨ ᱠᱚᱣᱟ ᱪᱮ ᱫᱮᱞᱟ ᱵᱚᱱ ᱨᱮᱞ ᱚᱨ ᱨᱳᱰ ᱪᱟᱠᱟ ᱵᱚ ᱡᱟᱢᱟ᱾ ᱢᱮᱱᱠᱷᱟᱱ ᱵᱷᱟᱨᱚᱛ ᱥᱚᱨᱠᱟᱨ ᱡᱩᱫᱤ ᱟᱵᱚ ᱥᱟᱞᱟᱜ ᱜᱟᱞᱢᱟᱨᱟᱣ ᱮ ᱮᱦᱚᱵᱟ ᱟᱨ 20 ᱱᱚᱵᱷᱮᱢᱵᱚᱨ 2022 ᱦᱟᱹᱵᱤᱡ ᱛᱮ ᱡᱟᱦᱟᱱᱟᱜ ᱯᱚᱡᱤᱴᱤᱵᱷ, ᱥᱟᱠᱟᱨᱟᱛᱢᱚᱠ ᱠᱟᱛᱷᱟᱭ ᱥᱟᱢᱟᱝᱟ, ᱤᱱᱟᱹᱠᱷᱟᱱ ᱟᱵᱚ ᱡᱳᱨ ᱡᱚᱵᱚᱨᱡᱚᱥᱛᱤ ᱨᱮᱞ ᱨᱳᱰ ᱪᱟᱠᱟ ᱡᱟᱢ ᱨᱮᱫᱚ ᱵᱟᱵᱚ ᱥᱮᱱᱚᱜᱼᱟ᱾ ᱱᱚᱣᱟ ᱜᱮ ᱛᱮᱦᱮᱧᱟᱜ ᱩᱫᱽᱫᱮᱥᱥᱚ ᱫᱚ᱾ ᱟᱨ ᱩᱲᱤᱥᱥᱟ ᱨᱮᱭᱟᱜ ᱨᱟᱡᱽᱫᱷᱟᱱᱤ ᱵᱷᱩᱵᱽᱱᱮᱥᱚᱨ ᱨᱮ ᱛᱮᱦᱮᱧ ᱱᱚᱣᱟ ᱫᱷᱟᱨᱱᱟ ᱵᱚ ᱫᱚᱦᱚ ᱟᱠᱟᱫᱟ᱾ ᱱᱚᱵᱤᱱ ᱥᱚᱨᱠᱟᱨ ᱫᱟᱹᱵᱤ ᱥᱟᱠᱟᱢ ᱮᱢ ᱦᱩᱭᱱᱟ ᱛᱮᱦᱮᱧ? ᱵᱷᱟᱨᱚᱛ ᱥᱚᱨᱠᱟᱨ ᱫᱟᱹᱵᱤ ᱥᱟᱠᱟᱢ ᱮᱢ ᱦᱩᱭ ᱠᱟᱱᱟ᱾ ᱛᱮᱦᱮᱧ ᱱᱚᱵᱤᱱ ᱯᱚᱴᱱᱟᱭᱮᱠ᱾ ᱱᱚᱵᱤᱱ ᱯᱚᱴᱱᱟᱭᱮᱠ ᱦᱚᱸ ᱫᱟᱹᱵᱤ ᱥᱟᱠᱟᱢ 11 ᱟᱜᱚᱥᱴ 2022 ᱨᱮ ᱵᱷᱮᱡᱟ ᱟᱠᱟᱫ ᱠᱚ ᱡᱮ ᱵᱟᱝᱜᱟᱞ ᱥᱚᱨᱠᱟᱨ ᱟᱨ ᱡᱷᱟᱲᱠᱷᱚᱸᱰ ᱥᱚᱨᱠᱟᱨ ᱥᱟᱨᱱᱟ ᱫᱷᱚᱨᱚᱢ ᱠᱳᱰ ᱢᱟᱱᱚᱛ ᱮ ᱧᱟᱢ ᱢᱟ, ᱚᱞ ᱠᱟᱛᱮ ᱵᱷᱟᱨᱚᱛ ᱠᱤᱱ ᱵᱷᱮᱡᱟ ᱟᱫ ᱞᱮᱭᱟ᱾ ᱟᱢ ᱦᱚᱸ ᱱᱚᱵᱤᱱ ᱥᱚᱨᱠᱟᱨ ᱚᱞ ᱠᱟᱛᱮ ᱵᱷᱟᱨᱚᱛ ᱥᱚᱨᱠᱟᱨ ᱵᱷᱮᱡᱟᱭ ᱢᱮ, ᱱᱚᱣᱟ ᱵᱷᱮᱡᱟ ᱟᱫ ᱞᱮᱭᱟ᱾ ᱟᱨ ᱛᱮᱦᱮᱧ ᱵᱤᱡᱮᱰᱤ ᱨᱤᱱᱤᱡ ᱢᱟᱨᱟᱝ ᱱᱮᱛᱟ ᱵᱚᱵᱤ ᱫᱟᱥ, ᱡᱟᱦᱟᱸᱭ ᱥᱚᱝᱜᱚᱴᱷᱚᱱ ᱢᱚᱦᱟᱢᱚᱱᱛᱨᱤ ᱠᱟᱱᱟᱭ, ᱩᱱᱤ ᱥᱟᱞᱟᱜ ᱦᱚᱸ ᱥᱮᱛᱟᱜ ᱧᱟᱯᱟᱢ ᱦᱩᱭᱱᱟ, ᱟᱨᱦᱚᱸ ᱪᱤᱴᱷᱤ ᱮᱢᱟᱫ ᱞᱮᱭᱟ ᱟᱨ ᱢᱮᱛᱟᱫ ᱞᱮᱭᱟ ᱱᱚᱣᱟ ᱠᱟᱹᱢᱤ ᱟᱯᱮ ᱞᱟᱜᱮ ᱯᱮ᱾ ᱡᱟᱢ जाम होगा, जाम होगा। 20 नवंबर रेल रोड चक्का जाम होगा। जाम होगा, जाम होगा। धरना को देना होगा। देना होगा, देना होगा।